ᱟᱹᱰᱩ ᱠᱮᱫᱟ ᱟᱢ ᱜᱨᱮᱞ, ᱛᱚᱦᱚᱫ ᱱᱟᱢ ᱥᱮ? ᱤᱧᱮ ᱠᱚᱭᱚᱜ ᱠᱟᱫᱤᱧᱟ᱾ ᱪᱮᱫᱟᱜ ᱢᱩᱸᱰᱨᱤ ᱟᱡ ᱫᱤᱫᱤ? ᱟᱹᱣᱨᱤᱢ ᱥᱚᱭᱫᱟ ᱵᱟᱜᱟᱜᱼᱟ? ᱚ, ᱟᱹᱣᱨᱤ? ᱤᱧ ᱢᱟᱧ ᱩᱰᱩᱝᱮᱱ, ᱫᱮᱞᱟ ᱦᱤᱡᱩᱜ ᱢᱮ᱾ ᱱᱚᱜᱼᱚ ᱱᱚᱰᱮᱧ ᱛᱟᱺᱜᱤ ᱟᱠᱟᱫ ᱢᱮ, ᱱᱚᱣᱟ ᱢᱟᱛᱠᱚᱢ ᱵᱩᱴᱟᱹ ᱨᱮ᱾ ᱵᱟᱠᱷᱟᱡ ᱫᱚ, ᱦᱮᱡ ᱜᱚᱫᱚᱜ ᱢᱮ᱾ ᱤᱧ ᱪᱟᱞᱟᱜ ᱠᱟᱹᱱᱟᱹᱧ ᱦᱟᱸᱜ, ᱱᱚᱜᱼᱚᱭ ᱤᱧ ᱦᱤᱡᱩᱜ ᱠᱟᱱᱟ, ᱚᱸᱰᱮ ᱜᱮ ᱛᱟᱺᱜᱤ ᱦᱟᱛᱟᱲᱤᱧ ᱢᱮ᱾ ᱩᱰᱩᱝ ᱱᱟᱹᱧ ᱦᱟᱹᱴᱤᱭᱟᱹ ᱠᱷᱚᱡ ᱫᱚ, ᱠᱟᱹᱡ ᱜᱤᱧ ᱪᱟᱞᱟᱜ ᱠᱟᱱᱟ᱾ ᱦᱮᱸ, ᱫᱚᱦᱚᱭ ᱫᱟᱹᱧ᱾ ᱚᱸᱰᱮᱢ ᱛᱟᱺᱜᱤ ᱟᱠᱟᱫᱤᱧᱟ ᱵᱟᱝ? ᱟᱫᱚᱢ ᱥᱚᱭᱫᱟ ᱦᱟᱛᱟᱣ ᱛᱮᱜᱤᱧ ᱫᱮᱨᱤᱭᱮᱱᱟ, ᱟᱫᱚ ᱟᱹᱰᱤ ᱚᱱᱮ, ᱟᱫᱚ ᱡᱤᱨᱟᱹᱣ ᱞᱮᱱ ᱜᱮᱞᱟᱝ ᱛᱚᱵᱮ᱾ ᱤᱧ ᱦᱚᱸ ᱱᱟᱥᱮᱭᱟᱜ ᱢᱤᱫ ᱜᱷᱟᱹᱲᱤᱡ, ᱟᱢ ᱫᱚᱢ ᱡᱤᱨᱟᱹᱣ ᱮᱱᱟ? ᱫᱩᱲᱩᱵ ᱟᱞᱟᱝ? ᱦᱮᱸ, ᱱᱟᱥᱮᱭᱟᱜ ᱞᱟᱝ ᱡᱤᱨᱟᱹᱣ ᱧᱚᱜᱚᱜᱼᱟ᱾ ᱦᱮᱸ᱾ ᱢᱟ ᱛᱚᱵᱮ ᱴᱷᱤᱠ ᱜᱮᱭᱟ᱾ ᱥᱚᱭᱫᱟ ᱠᱮᱫᱟᱢ? ᱥᱚᱭᱫᱟ ᱠᱮᱫᱟᱹᱧ, ᱯᱮᱸᱭᱟᱡᱽ ᱠᱚ, ᱢᱟᱹᱨᱤᱪ ᱠᱚ᱾ ᱤᱧ ᱦᱚᱸᱧ ᱥᱚᱭᱫᱟ ᱠᱮᱫᱟ᱾ ᱟᱫᱚ ᱱᱤᱛᱚᱜ ᱫᱚ ᱥᱤᱛᱩᱝ ᱦᱚᱸ ᱥᱤᱛᱩᱝ ᱠᱟᱱᱟ᱾ ᱦᱮᱸ, ᱟᱹᱰᱤ ᱥᱤᱛᱩᱝ ᱠᱟᱱᱟ᱾ ᱟᱫᱚ ᱟᱫᱚᱧ ᱡᱤᱨᱟᱹᱣ ᱧᱚᱜ ᱞᱮᱱ ᱜᱮ᱾ ᱪᱮᱫ ᱱᱟ, ᱮᱱᱟᱱᱚᱜ ᱦᱟᱹᱴᱤᱭᱟᱹᱧ ᱪᱟᱞᱟᱜ ᱠᱟᱱ ᱛᱟᱦᱮᱱᱟ ᱥᱮ, ᱮᱠᱫᱚᱢ ᱩᱱᱤ ᱢᱚᱴᱠᱟ ᱠᱟᱡᱟᱠ ᱮ ᱠᱚᱭᱚᱜ ᱟᱹᱧ ᱠᱟᱱᱟ᱾ ᱟᱢᱮ ᱠᱚᱭᱚᱜ ᱟᱢ ᱠᱟᱱᱟ? ᱠᱷᱟᱡ ᱫᱚ᱾ ᱟᱢᱮ ᱧᱮᱞᱮᱫ ᱢᱮᱭᱟ ᱵᱚᱞᱮ? ᱤᱧᱮ ᱧᱮᱞᱮᱧ ᱠᱟᱱᱟ, ᱪᱮᱫ ᱞᱮᱠᱟᱭ ᱧᱮᱞᱮᱧ ᱠᱟᱱᱟ ᱵᱟᱝ, ᱱᱚᱝᱠᱟᱭ ᱧᱮᱞᱮᱧ ᱠᱟᱱᱟ, ᱱᱚᱝᱠᱟᱭ ᱧᱮᱞᱮᱧ ᱠᱟᱱᱟ᱾ ᱦᱮᱸ᱾ ᱚᱱᱟ ᱢᱟᱛᱠᱚᱢ ᱫᱟᱨᱮ ᱴᱷᱮᱡ ᱮᱠᱫᱚᱢᱮ ᱦᱟᱲᱟᱜ ᱵᱷᱤᱸᱫᱟᱹᱲ ᱩᱛᱟᱹᱨ ᱮᱱᱟ᱾ ᱦᱟᱲᱟᱜ ᱵᱷᱤᱸᱫᱟᱹᱲ ᱮᱱᱟ? ᱦᱮᱸ᱾ ᱟᱨᱮ ᱩᱱᱟᱹᱜ ᱠᱚᱭᱚᱜ ᱠᱟᱜ ᱢᱮᱭᱟ ᱵᱟᱝ? ᱦᱮᱸ, ᱠᱟᱡᱟᱠ ᱟᱪᱷᱟᱭ ᱧᱮᱞᱮᱧ ᱠᱟᱱᱟ ᱮᱱᱛᱮ᱾ ᱦᱮᱸ, ᱟᱪᱪᱷᱟ ᱴᱷᱤᱠ ᱜᱮᱭᱟ ᱥᱮ᱾ ᱦᱮᱸ᱾ ᱚᱲᱟᱜ ᱨᱮᱢᱟ ᱟᱭᱢᱟ ᱵᱟᱹᱱᱩᱭᱟ ᱥᱮ ᱵᱟᱝ? ᱢᱤᱫᱴᱮᱱ ᱠᱟᱛᱷᱟᱧ ᱞᱟᱹᱭᱟᱢ ᱠᱟᱱᱟ᱾ ᱟᱢ ᱫᱚ ᱴᱷᱤᱠ ᱜᱮᱭᱟ, ᱩᱱᱤ ᱛᱚ ᱟᱹᱰᱤ ᱡᱳᱨᱮ ᱠᱚᱭᱚᱜ ᱟᱢ ᱠᱟᱱᱟ, ᱟᱢ ᱥᱮ ᱵᱟᱝ? ᱦᱮᱸ, ᱠᱟᱡᱟᱠ ᱮ ᱧᱮᱞᱮᱧ ᱠᱟᱱᱟ ᱮᱱᱛᱮ᱾ ᱪᱮᱫ ᱮ ᱧᱮᱞᱮᱧ ᱠᱟᱱᱟ? ᱦᱮᱸ ᱛᱚ, ᱚᱱᱟᱜᱮ᱾ ᱟᱫᱚ ᱵᱩᱡᱷᱟᱹᱣ ᱧᱟᱢ ᱠᱤᱫᱟᱹᱧ ᱡᱮ ᱪᱮᱫᱟᱜ ᱟᱢ ᱢᱮᱱᱫᱟ ᱥᱮ ᱤᱧᱮ ᱧᱮᱞ ᱠᱤᱫᱤᱧᱟ ᱟᱨ ᱪᱟᱞᱟᱜ ᱛᱩᱞᱩᱡ ᱮ ᱛᱚᱦᱚᱫ ᱮᱱᱟ ᱟᱨᱮ ᱫᱟᱨᱮ ᱨᱮᱭ ᱵᱷᱤᱸᱫᱟᱹᱲ ᱮᱱᱟ, ᱥᱮ ᱵᱟᱝ? ᱦᱮᱸ, ᱦᱮᱸ᱾ ᱟᱫᱚ ᱚᱱᱟ ᱨᱮᱭᱟᱜ ᱠᱟᱛᱷᱟ ᱤᱧ ᱴᱷᱮᱡ ᱢᱮᱱᱟᱜᱼᱟ, ᱤᱧ ᱞᱟᱹᱭ ᱟᱢᱟ᱾ ᱦᱮᱸ, ᱩᱱᱤ ᱫᱚ ᱪᱮᱫ ᱮᱢ ᱪᱮᱠᱟ? ᱩᱱᱤ ᱫᱚ ᱟᱯᱮ ᱚᱲᱟᱜ ᱛᱮᱢ ᱦᱚᱦᱚᱣᱟᱭᱟ ᱢᱤᱫ ᱫᱤᱱ᱾ ᱦᱮᱸ᱾ ᱟᱨ ᱦᱚᱦᱚ ᱠᱟᱛᱮ ᱟᱢ ᱫᱚ ᱫᱩᱣᱟᱹᱨ ᱠᱚᱢ ᱥᱤᱧ ᱴᱷᱤᱠᱟ᱾ ᱦᱮᱸ᱾ ᱟᱨ ᱚᱱᱟ ᱫᱚ ᱥᱩᱨ ᱨᱮᱧ ᱞᱟᱹᱭ ᱟᱢᱟ, ᱱᱚᱛᱮ ᱦᱤᱡᱩᱜ ᱢᱮ᱾ ᱴᱷᱤᱠ ᱜᱮᱭᱟ? ᱦᱮᱸ, ᱥᱟᱹᱨᱤ ᱜᱮᱛᱚ? ᱦᱮᱸ᱾ ᱮᱠᱫᱚᱢ ᱵᱟᱱᱟ ᱦᱚᱲ ᱛᱮ᱾ ᱦᱮᱸ, ᱵᱟᱱᱟ ᱦᱚᱲ ᱛᱮᱞᱟᱝ ᱮᱠᱫᱚᱢ ᱜᱚᱲᱚ ᱟᱹᱢᱟᱹᱧ᱾ ᱵᱟᱛᱨᱟᱣ ᱩᱛᱟᱹᱨᱮᱭᱟ᱾ ᱦᱮᱸ᱾ ᱜᱚᱲᱚᱣᱟᱹᱧ ᱢᱮ, ᱦᱮᱸ? ᱤᱧᱤᱧ ᱜᱚᱲᱚ ᱟᱢᱟ᱾ ᱦᱮᱸ᱾ ᱴᱷᱤᱠ᱾ ᱢᱟ ᱛᱚᱵᱮ ᱴᱷᱤᱠ ᱜᱮᱭᱟ, ᱦᱮᱸ ᱱᱟ? ᱴᱷᱤᱠ, ᱦᱮᱸ ᱢᱟ᱾ ᱞᱟᱝ ᱠᱟᱛᱷᱟ ᱟᱠᱟᱫ᱾ ᱦᱮᱸ᱾ ᱦᱤᱡᱩᱜ ᱢᱮ, ᱦᱮᱸ᱾ ᱚᱲᱟᱜ ᱤᱧ ᱪᱟᱞᱟᱣ ᱜᱚᱫᱚᱜᱼᱟ, ᱛᱤᱨᱮᱢ ᱦᱮᱡ ᱜᱚᱫᱚᱜᱼᱟ? ᱨᱟᱹᱥᱠᱟᱹᱧ ᱵᱩᱡᱷᱟᱹᱣ ᱮᱫᱟ᱾ ᱩᱱᱤ ᱵᱟᱹᱦᱩ ᱠᱩᱲᱤ ᱦᱟᱹᱴᱭᱟᱹᱭ ᱪᱟᱞᱟᱜ ᱠᱟᱱ ᱛᱟᱦᱮᱸ ᱠᱟᱱᱟ᱾ ᱩᱱᱤᱧ ᱠᱚᱭᱚᱜ ᱟᱫᱮᱭᱟ, ᱩᱱᱟᱹᱜ ᱟᱸᱴᱤᱧ ᱥᱤᱵᱤᱞᱤᱧ ᱧᱮᱞ ᱠᱮᱫᱮᱭᱟ, ᱮᱠᱫᱚᱢ ᱤᱧ ᱦᱚᱸ ᱮᱠᱟᱞ ᱫᱟᱨᱮ ᱨᱤᱧ ᱦᱟᱲᱟᱜ ᱵᱷᱤᱸᱫᱟᱹᱲ ᱩᱛᱟᱹᱨ ᱮᱱᱟ᱾ ᱟᱨ ᱵᱟᱝ ᱫᱚ ᱤᱧᱟᱹᱜ ᱠᱚᱭᱚᱜ ᱛᱮᱜᱮ ᱫᱮᱣᱟᱱᱟᱭᱮᱱ, ᱩᱱᱤ ᱱᱤᱛᱚᱜ ᱦᱚᱦᱚ ᱠᱟᱣᱫᱤᱧᱟ᱾ ᱱᱚᱣᱟ ᱫᱚ ᱪᱤᱠᱟᱹᱛᱮ ᱪᱚᱴ ᱨᱮᱱ ᱪᱟᱸᱫᱚ ᱩᱱᱟᱹᱜ ᱮᱢ ᱫᱟᱭᱟᱣᱟᱫᱤᱧᱟ? ᱩᱱᱤ ᱵᱟᱹᱦᱩ ᱠᱩᱲᱤ ᱪᱤᱠᱟᱹᱛᱮ ᱦᱚᱦᱚᱣᱟᱫᱤᱧᱟ? ᱦᱟᱨᱮ ᱪᱟᱸᱫᱚ, ᱟᱹᱰᱤᱧ ᱥᱟᱨᱦᱟᱣ ᱢᱮ ᱠᱟᱱᱟ᱾ ᱦᱮᱸᱫᱮ ᱟᱨ ᱨᱤᱢᱤᱞ ᱟᱠᱟᱫ ᱛᱮ ᱪᱟᱸᱫᱚ ᱢᱟ ᱮᱥᱮᱫ ᱟᱠᱟᱱ, ᱮᱱᱦᱚᱸ ᱨᱤᱢᱤᱞ ᱵᱷᱤᱛᱨᱤ ᱠᱷᱚᱱ ᱧᱮᱧᱮᱞ ᱠᱟᱱ ᱜᱮᱭᱟ᱾ ᱦᱚᱦᱚ ᱠᱟᱹᱫᱤᱧᱟ, ᱦᱟᱯᱮᱧ ᱪᱟᱞᱟᱣ ᱞᱮᱱ ᱜᱮ᱾ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫ ᱠᱟᱱᱟ᱾ ᱱᱤᱛ ᱜᱤᱧ ᱪᱟᱞᱟᱜᱼᱟ, ᱪᱟᱞᱟᱣ ᱞᱮᱱ ᱜᱮ᱾ ᱚᱠᱟᱭᱮᱱᱟᱢ? ᱦᱮᱡ ᱮᱱᱟᱹᱧ᱾ ᱦᱮᱡ ᱮᱱᱟᱹᱧ᱾ ᱦᱮᱡ ᱮᱱᱟ? ᱵᱟᱠᱷᱟᱡ ᱫᱚ᱾ ᱦᱤᱡᱩᱜ ᱢᱮ, ᱦᱤᱡᱩᱜ ᱢᱮ᱾ ᱟᱨ ᱢᱟᱹᱪᱤ᱾ ᱫᱩᱲᱩᱵ ᱦᱟᱛᱟᱲᱚᱜ ᱢᱮ᱾ ᱦᱟᱯᱳᱭ, ᱥᱤᱠᱲᱤᱡ ᱤᱧ ᱥᱤᱧ ᱦᱚᱴᱚ ᱠᱟᱜ ᱞᱮᱜᱮ᱾ ᱥᱤᱧ ᱠᱟᱜ ᱠᱟᱱᱟ ᱭᱟ, ᱛᱤᱱᱟᱹᱜ ᱢᱚᱡᱽ᱾ ᱦᱟᱭ ᱨᱮ ᱪᱚᱴ ᱨᱮᱱ ᱪᱟᱸᱫᱚ, ᱩᱱᱟᱹᱜ ᱮᱢ ᱫᱟᱭᱟᱣᱟᱹᱧ ᱠᱟᱱᱟ᱾ ᱢᱟᱥᱮ ᱟᱡ ᱛᱮ ᱥᱤᱠᱲᱤᱡ ᱮ ᱥᱤᱧ ᱠᱮᱫᱟ, ᱵᱟᱯ ᱨᱮ᱾ ᱦᱤᱡᱩᱜ ᱠᱟᱱᱟᱭ, ᱦᱤᱡᱩᱜ ᱠᱟᱱᱟᱭ᱾ ᱥᱤᱠᱲᱤᱡ ᱮ ᱥᱤᱧ ᱠᱟᱜ ᱠᱟᱱᱟ, ᱟᱹᱰᱤ ᱠᱩᱥᱤᱧ ᱟᱹᱭᱠᱟᱹᱣ ᱠᱮᱫᱟ, ᱟᱹᱰᱤ ᱪᱚᱴ ᱪᱟᱸᱫᱚ᱾ ᱢᱟᱥᱮ ᱪᱟᱸᱫᱚ ᱫᱚ ᱤᱧ ᱴᱷᱮᱡ ᱜᱮ ᱫᱷᱮᱭᱟᱱ ᱟᱠᱟᱫᱟ, ᱚᱱᱟ ᱛᱮᱜᱮ ᱵᱟᱝ ᱫᱚ ᱵᱟᱭ ᱫᱟᱜ ᱮᱫ ᱠᱟᱱ᱾ ᱪᱮᱫ ᱞᱮᱠᱟᱭ ᱧᱮᱞᱤᱧ ᱠᱟᱱᱟ, ᱪᱮᱫ ᱞᱮᱠᱟᱭ ᱜᱚᱞᱯᱷᱚᱧ ᱠᱟᱱᱟ, ᱚᱱᱟ ᱛᱮᱜᱮ ᱢᱟᱥᱮ ᱵᱟᱭ ᱫᱟᱜ ᱮᱫᱟ᱾ ᱪᱚᱞᱚ, ᱟᱹᱰᱤ ᱢᱚᱡᱽ ᱥᱤᱠᱲᱤᱡ ᱮ ᱥᱤᱧ ᱠᱟᱜ ᱠᱟᱱᱟ, ᱦᱤᱡᱩᱜ ᱠᱟᱱᱟ, ᱟᱹᱰᱤ ᱠᱩᱥᱤᱧ ᱟᱹᱭᱠᱟᱹᱣᱟ᱾ ᱴᱷᱤᱠ ᱜᱮᱭᱟ᱾ ᱢᱟ, ᱱᱚᱣᱟ ᱫᱟᱜ ᱧᱩ ᱞᱮᱢ ᱟᱨ ᱚᱲᱟᱜ ᱛᱮᱞᱟᱝ ᱵᱚᱞᱚᱜᱼᱟ᱾ ᱱᱚᱣᱟ ᱫᱟᱜ ᱧᱩ ᱠᱟᱛᱮ ᱚᱲᱟᱜ ᱛᱮᱞᱟᱝ ᱵᱚᱞᱚᱜᱼᱟ? ᱦᱮᱸ᱾ ᱦᱮᱸ, ᱮᱱᱛᱮ ᱛᱷᱟᱠᱟ ᱦᱮᱡ ᱠᱟᱹᱱᱟᱹᱧ ᱛᱚ᱾ ᱦᱮᱸ᱾ ᱴᱷᱤᱠ, ᱦᱮᱸ, ᱢᱟ ᱧᱩᱭᱫᱟ, ᱦᱮᱸ᱾ ᱵᱟᱯ ᱨᱮ, ᱟᱭᱢᱟ ᱰᱷᱮᱨ ᱜᱮ ᱫᱟᱜ ᱭᱟ ᱮᱢ ᱠᱟᱣᱫᱤᱧ, ᱱᱩᱱᱟᱹᱜ ᱫᱟᱜ ᱫᱚ ᱤᱧ ᱵᱟᱹᱦᱩ ᱦᱚᱸ ᱵᱟᱭ ᱮᱢ ᱵᱟᱲᱟ ᱠᱟᱣᱫᱤᱧᱟ᱾ ᱵᱟᱯ ᱨᱮ, ᱦᱟᱯᱮᱧ ᱧᱩ ᱞᱮᱜᱮ, ᱛᱤᱱᱟᱹᱜ ᱫᱩᱞᱟᱹᱲ, ᱵᱟᱯ ᱨᱮ᱾ ᱱᱚᱣᱟ ᱫᱚ ᱵᱟᱦᱟ ᱜᱤᱞᱟᱹᱥ ᱠᱟᱱᱟ, ᱱᱚᱣᱟ ᱫᱚ ᱦᱮᱸᱫᱮ ᱜᱮᱭᱟ, ᱱᱚᱣᱟ ᱫᱚ ᱯᱩᱸᱰ ᱜᱮᱭᱟ᱾ ᱴᱷᱤᱠ ᱜᱮᱭᱟ, ᱦᱟᱯᱮ ᱡᱚᱛᱚ ᱨᱮᱱᱟᱜ ᱫᱟᱜ ᱤᱧ ᱧᱩ ᱞᱮᱜᱮ᱾ ᱱᱚᱣᱟ ᱫᱚ ᱯᱟᱥᱮᱡ ᱡᱟᱹᱥᱛᱤ ᱢᱚᱡᱟ᱾ ᱩᱱᱤ ᱠᱚᱲᱟ ᱦᱮᱡ ᱠᱟᱱᱟ᱾ ᱦᱮᱡ ᱠᱟᱱᱟ? ᱦᱮᱸ᱾ ᱴᱷᱤᱠ ᱜᱮᱭᱟ᱾ ᱦᱮᱡ ᱠᱟᱱᱟ ᱛᱚ? ᱦᱮᱸ᱾ ᱟᱫᱚ ᱫᱟᱫᱟ ᱦᱚᱸᱧ ᱯᱷᱳᱱ ᱠᱟᱣᱫᱮᱭᱟ᱾ ᱴᱷᱤᱠ ᱜᱮᱭᱟ᱾ ᱛᱮᱦᱮᱧ ᱫᱚ ᱵᱟᱛᱨᱟᱣ ᱮᱭᱟ᱾ ᱵᱟᱛᱨᱟᱣ ᱮᱭᱟ᱾ ᱛᱮᱦᱮᱧ ᱫᱚ ᱫᱮᱞᱟ ᱛᱚ᱾ ᱵᱟᱛᱨᱟᱣ ᱮᱭᱟ᱾ ᱫᱮᱞᱟ᱾ ᱫᱮᱞᱟ᱾ ᱟᱹᱰᱤᱢ ᱫᱩᱞᱟᱹᱲ ᱫᱤᱧ ᱠᱟᱱᱟ, ᱯᱩᱱᱭᱟ ᱨᱮ ᱫᱟᱜ ᱮᱢ ᱮᱢ ᱠᱟᱹᱫᱤᱧᱟ᱾ ᱟᱹᱰᱤ ᱠᱩᱥᱤᱧ ᱟᱹᱭᱠᱟᱹᱣ ᱠᱮᱫᱟ, ᱱᱩᱱᱟᱹᱜ ᱰᱷᱮᱨ ᱫᱟᱜ ᱫᱚ ᱤᱧ ᱵᱟᱹᱦᱩ ᱦᱚᱸ ᱵᱟᱭ ᱮᱢ ᱵᱟᱲᱟ ᱠᱟᱹᱫᱤᱧ ᱛᱟᱦᱮᱱᱟ᱾ ᱦᱮᱸ ᱛᱚ, ᱟᱹᱰᱤ ᱥᱤᱵᱤᱞ᱾ ᱟᱹᱰᱤ ᱥᱤᱵᱤᱞ ᱠᱟᱱᱟ᱾ ᱦᱮᱸ᱾ ᱟᱫᱚ ᱱᱚᱣᱟ ᱠᱚ ᱯᱩᱱᱭᱟ ᱨᱮ ᱢᱮᱱᱟᱜᱼᱟ ᱫᱟᱜ᱾ ᱦᱮᱸ᱾ ᱜᱤᱞᱟᱹᱥ ᱨᱮ, ᱞᱚᱴᱟ ᱨᱮ, ᱵᱟᱹᱴᱤ ᱦᱚᱯᱚᱱ ᱨᱮ᱾ ᱟᱫᱚ ᱚᱠᱟᱴᱟᱜ ᱨᱮᱭᱟᱜ ᱥᱤᱵᱤᱞ ᱠᱮᱫ ᱢᱮᱭᱟ? ᱥᱤᱵᱤᱞ? ᱦᱮᱸ᱾ ᱥᱤᱵᱤᱞ ᱢᱟ ᱡᱚᱛᱚ ᱢᱤᱫ ᱜᱤᱧ ᱟᱹᱭᱠᱟᱹᱣ ᱠᱮᱫ᱾ ᱱᱚᱣᱟᱴᱟᱜ ᱨᱮᱭᱟᱜ ᱦᱚᱸ ᱤᱱᱠᱟ ᱜᱮ ᱟᱹᱭᱠᱟᱹᱜ ᱠᱟᱱᱟ, ᱟᱨ ᱱᱚᱣᱟ ᱵᱟᱦᱟ ᱜᱤᱞᱟᱹᱥ ᱨᱮᱭᱟᱜ ᱦᱚᱸ ᱤᱱᱠᱟ ᱜᱮ ᱵᱩᱡᱷᱟᱹᱜ ᱠᱟᱱᱟ, ᱟᱨ ᱱᱚᱣᱟ ᱦᱮᱸᱫᱮ ᱵᱟᱹᱴᱤ ᱦᱚᱯᱚᱱ ᱨᱮᱭᱟᱜ ᱦᱚᱸ ᱤᱱᱠᱟ ᱜᱮ, ᱟᱨ ᱱᱚᱣᱟ ᱠᱟᱸᱥᱟ ᱞᱚᱴᱟ ᱨᱮᱭᱟᱜ ᱦᱚᱸ ᱤᱱᱠᱟ ᱜᱮ ᱟᱹᱭᱠᱟᱹᱜ ᱠᱟᱱᱟ᱾ ᱡᱚᱛᱚ ᱥᱚᱢᱟᱱ ᱜᱮᱪᱚ ᱥᱤᱵᱤᱞ ᱠᱟᱱ᱾ ᱥᱚᱢᱟᱱ ᱜᱮ ᱥᱤᱵᱤᱞ ᱠᱮᱫ ᱢᱮᱭᱟ? ᱦᱮᱸ, ᱡᱚᱛᱚ ᱢᱤᱫ ᱜᱮ ᱵᱩᱡᱷᱟᱹᱜ ᱠᱟᱱᱟ᱾ ᱪᱟᱯᱟᱠᱚᱞ ᱨᱮᱭᱟᱜ ᱠᱟᱱ ᱜᱮᱭᱟ? ᱦᱮᱸ, ᱪᱟᱯᱟᱠᱚᱞ ᱨᱮᱭᱟᱜ ᱠᱟᱱ ᱜᱮᱭᱟ᱾ ᱡᱚᱛᱚ ᱢᱤᱫ ᱜᱮ ᱥᱤᱵᱤᱞ ᱠᱟᱱᱟ᱾ ᱡᱚᱛᱚ ᱢᱤᱫ ᱜᱮ? ᱦᱮᱸ᱾ ᱟᱪᱪᱷᱟ, ᱚᱠᱚᱨ ᱥᱮ ᱱᱚᱛᱮ ᱢᱮ, ᱞᱩᱛᱩᱨ ᱱᱚᱛᱮ ᱛᱟᱢ, ᱞᱟᱹᱭ ᱟᱢᱟᱹᱧ᱾ ᱪᱮᱫ? ᱦᱮᱸ, ᱢᱟ ᱞᱟᱹᱭᱟᱹᱧ ᱢᱮ᱾ ᱚᱲᱟᱜ ᱥᱮᱫ ᱞᱟᱝ ᱵᱚᱞᱚᱜᱼᱟ, ᱚᱱᱟᱢ ᱞᱟᱹᱭᱟᱹᱧ ᱠᱟᱱᱟ? ᱦᱮᱸ, ᱢᱟ ᱞᱟᱹᱭᱟᱹᱧ ᱢᱮ᱾ ᱚᱲᱟᱜ ᱥᱮᱫ ᱞᱟᱝ ᱵᱚᱞᱚᱜᱼᱟ, ᱦᱮᱸ, ᱵᱚᱞᱚᱜ ᱟᱞᱟᱝ᱾ ᱟᱫᱚ, ᱟᱭ ᱜᱚ, ᱞᱩᱛᱩᱨ ᱫᱚᱢ ᱤᱛᱤᱡ ᱤᱫᱤᱧ ᱠᱟᱱᱟ ᱥᱮ ᱪᱮᱫ? ᱦᱮᱸ? ᱡᱚᱛᱚ ᱢᱤᱫ ᱜᱮᱢ ᱵᱩᱡᱷᱟᱹᱣ ᱫᱟ? ᱡᱚᱛᱚ ᱢᱤᱫ ᱜᱤᱧ ᱵᱩᱡᱷᱟᱹᱣ ᱫᱟ᱾ ᱱᱚᱣᱟᱴᱟᱜ ᱫᱚ ᱡᱩᱫᱟᱹ ᱜᱤᱧ ᱟᱹᱭᱠᱟᱹᱣ ᱫᱟ᱾ ᱞᱩᱛᱩᱨ ᱪᱤᱠᱟ ᱠᱤᱫᱤᱧᱟᱢ, ᱤᱛᱤᱡ ᱠᱤᱫᱤᱧᱟᱢ ᱥᱮ ᱪᱮᱫ? ᱪᱮᱫᱟᱜ ᱱᱟ? ᱦᱤᱡᱩᱜ ᱢᱮᱥᱮ᱾ ᱟᱭᱳ ᱜᱚ, ᱦᱟᱹᱥᱩ ᱠᱟᱱ ᱫᱚ, ᱚᱠᱚᱭᱮᱢ ᱦᱚᱦᱚᱣᱟᱭ ᱠᱟᱱᱟ? ᱤᱥ᱾ ᱚ᱾ ᱛᱮᱦᱮᱧ ᱫᱚ ᱩᱱᱤ ᱠᱟᱱ ᱜᱮᱭᱟ ᱵᱟᱝ? ᱦᱮᱸ᱾ ᱥᱟᱹᱭᱮᱢ ᱞᱟᱹᱭ ᱟᱹᱫᱤᱧ ᱛᱟᱦᱮᱸ ᱫᱚ᱾ ᱠᱷᱟᱡ ᱫᱚ᱾ ᱦᱟᱹᱴᱤᱭᱟᱹ ᱠᱷᱚᱡ ᱨᱩᱣᱟᱹᱲ ᱥᱚᱢᱚᱭ᱾ ᱵᱟᱠᱷᱟᱡ ᱫᱚ᱾ ᱟᱪᱪᱷᱟ, ᱴᱷᱤᱠ ᱜᱮᱭᱟ᱾ ᱦᱮᱸᱫᱟ ᱵᱟᱹᱵᱩ, ᱦᱮᱸ? ᱟᱢ ᱫᱚ ᱛᱮᱦᱮᱧ ᱯᱩᱱᱭᱟ ᱜᱤᱞᱟᱹᱥ ᱨᱮ ᱫᱟᱜ ᱮᱢ ᱠᱟᱣᱟᱫ ᱢᱮᱭᱟ᱾ ᱦᱮᱸ, ᱟᱫᱚᱢ ᱦᱮᱸ᱾ ᱧᱩ ᱠᱮᱫᱟ? ᱦᱮᱸ, ᱧᱩ ᱠᱮᱫᱟ᱾ ᱚᱱᱟ ᱨᱮᱱᱟᱜ ᱥᱤᱵᱤᱞ ᱫᱚ ᱚᱠᱟᱴᱟᱜ ᱨᱮᱢ ᱵᱩᱡᱷᱟᱹᱣ ᱧᱟᱢ ᱠᱮᱫᱟ? ᱪᱮᱫ ᱞᱮᱠᱟ ᱥᱤᱵᱤᱞ ᱠᱟᱱᱟ? ᱡᱩᱫᱟᱹ ᱡᱩᱫᱟᱹ ᱜᱤᱞᱟᱹᱥ ᱨᱮ ᱮᱢ ᱠᱟᱜ ᱢᱮᱭᱟ᱾ ᱡᱚᱛᱚ ᱢᱤᱫ ᱜᱮ ᱥᱤᱵᱤᱞ ᱠᱟᱱᱟ, ᱡᱚᱛᱚ ᱜᱤᱞᱟᱹᱥ ᱨᱮᱭᱟᱜ ᱢᱤᱫ ᱜᱮ ᱥᱤᱵᱤᱞ ᱠᱟᱱᱟ᱾ ᱢᱤᱫ ᱜᱮ ᱥᱤᱵᱤᱞ ᱠᱟᱱᱟ? ᱢᱤᱫ ᱜᱮ ᱥᱤᱵᱤᱞ ᱠᱟᱱᱟ᱾ ᱢᱤᱫ ᱜᱮ ᱥᱤᱵᱤᱞ ᱠᱟᱱᱟ᱾ ᱢᱤᱫ ᱜᱮ ᱥᱤᱵᱤᱞ ᱠᱟᱱᱟ᱾ ᱦᱮᱸ᱾ ᱧᱮᱞ ᱢᱮ, ᱪᱮᱫ ᱞᱮᱠᱟ ᱢᱮᱱᱟᱜᱼᱟ ᱜᱤᱞᱟᱹᱥ, ᱞᱚᱴᱟ, ᱵᱟᱹᱴᱤ, ᱚᱱᱟ ᱧᱮᱞ ᱞᱟᱦᱟᱭ ᱢᱮ᱾ ᱛᱟᱠᱟᱨ ᱵᱟᱫ ᱥᱤᱵᱤᱞᱮᱢ ᱞᱟᱹᱭᱟ, ᱟᱨ ᱵᱟᱢ ᱞᱟᱹᱭ ᱠᱷᱟᱱ ᱛᱮᱦᱮᱧ ᱫᱚ ᱟᱢ ᱫᱚ ᱵᱟᱞᱮ ᱤᱠᱟᱹᱢᱟ᱾ ᱢᱤᱫᱴᱮᱡ ᱫᱚ ᱵᱟᱦᱟ ᱜᱤᱞᱟᱹᱥ ᱠᱟᱱᱟ᱾ ᱦᱮᱸᱫᱟ ᱫᱟ, ᱟᱸᱡᱚᱢ ᱫᱟᱢ ᱥᱮ ᱵᱟᱝ? ᱦᱚᱦᱚ ᱟᱠᱚ ᱠᱟᱱᱟ, ᱦᱟᱹᱥᱩ ᱠᱟᱱ ᱫᱚ᱾ ᱮ ᱫᱟᱫᱟ, ᱫᱮᱞᱟ ᱥᱮ ᱩᱰᱩᱠ ᱞᱮᱱ ᱢᱮ᱾ ᱚᱠᱚᱭ ᱪᱤᱞᱤ ᱠᱟᱱᱟᱭ? ᱚ᱾ ᱟᱨ ᱴᱷᱮᱸᱜᱟ ᱫᱚ, ᱴᱷᱮᱸᱜᱟ ᱫᱚᱦᱚ ᱠᱟᱜ ᱢᱮ, ᱟᱹᱜᱩ᱾ ᱦᱟᱹᱥᱩ ᱠᱟᱱᱟ᱾ ᱟᱹᱜᱩ, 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 ᱟᱹᱜᱩ᱾ ᱡᱚᱦᱟᱨ, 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 ᱡᱚᱦᱟᱨ᱾ ᱵᱷᱤᱛᱟᱹᱨ ᱢᱟᱨᱤ ᱢᱟᱨᱤ᱾ ᱡᱚᱦᱟᱨ᱾ ᱵᱷᱤᱛᱟᱹᱨ ᱢᱟᱨᱤ᱾ ᱵᱷᱤᱛᱟᱹᱨ ᱢᱟᱨᱤ᱾ ᱟᱹᱜᱩ, ᱜᱚᱡ ᱠᱤᱫᱤᱧᱟ ᱠᱚ᱾ ᱵᱩᱨᱩ ᱜᱮ, ᱵᱩᱨᱩ᱾ ᱟᱹᱜᱩ᱾ ᱟᱸᱡᱚᱢ ᱢᱮ᱾ ᱵᱩᱡᱷᱟᱹᱣ ᱠᱮᱫᱟ? ᱵᱩᱡᱷᱟᱹᱣ ᱫᱚᱧ ᱵᱩᱡᱷᱟᱹᱣ ᱠᱮᱫᱟ᱾ ᱚᱱᱟ ᱨᱮᱭᱟᱜ ᱥᱤᱵᱤᱞ ᱟᱨ ᱥᱚᱲᱚᱢ ᱫᱚ᱾ ᱟᱹᱜᱩ ᱤᱠᱟᱹ ᱠᱟᱹᱧ ᱯᱮ, ᱛᱤᱦᱤᱧ ᱠᱷᱚᱱ ᱵᱟᱹᱧ ᱜᱟᱹᱞᱛᱤ ᱵᱟᱲᱟᱭᱟ᱾ ᱵᱟᱢ ᱜᱟᱹᱞᱛᱤ ᱵᱟᱲᱟᱭᱟ? ᱵᱟ᱾ ᱛᱤᱦᱤᱧ ᱫᱚ, ᱛᱤᱦᱤᱧ᱾ ᱱᱤᱛ ᱫᱚᱢ ᱵᱩᱡᱷᱟᱹᱣ ᱧᱟᱢ ᱠᱟᱫᱟ᱾ ᱵᱩᱡᱷᱟᱹᱣ ᱧᱟᱢ ᱠᱮᱫᱟᱹᱧ᱾ ᱱᱚᱣᱟ ᱨᱮᱱᱟᱜ ᱥᱤᱵᱤᱞ ᱱᱤᱛᱚᱜ ᱞᱮ ᱞᱟᱹᱭᱟ᱾ ᱱᱚᱣᱟ ᱨᱮᱱᱟᱜ ᱥᱤᱵᱤᱞ? ᱱᱤᱛᱚᱜ ᱞᱮ ᱟᱹᱰᱤ ᱠᱟᱡᱟᱠ ᱦᱟᱹᱥᱩ ᱠᱟᱱᱟ᱾ ᱦᱮᱸ ᱢᱟ, ᱱᱚᱣᱟ ᱨᱮᱱᱟᱜ ᱥᱤᱵᱤᱞ ᱪᱮᱫ ᱞᱮᱠᱟᱱ ᱥᱤᱵᱤᱞ ᱠᱟᱱᱟ? ᱴᱷᱤᱠ ᱜᱮᱭᱟ ᱵᱟᱹᱵᱩ, ᱛᱤᱦᱤᱧ ᱱᱚᱣᱟ ᱯᱩᱱᱭᱟ ᱜᱤᱞᱟᱹᱥ ᱨᱮᱱᱟᱜ ᱫᱟᱜ ᱵᱚᱱ ᱥᱟᱵ ᱠᱟᱫᱟ ᱟᱨ ᱱᱚᱣᱟ ᱠᱚ ᱫᱟᱜ ᱮᱢ ᱧᱩ ᱠᱮᱫᱟ ᱡᱚᱛᱚ ᱨᱮᱱᱟᱜ, ᱟᱫᱚ ᱚᱠᱟᱴᱟᱜ ᱨᱮ ᱥᱤᱵᱤᱞᱮᱢ ᱵᱩᱡᱷᱟᱹᱣ ᱠᱮᱫᱟ, ᱚᱱᱟ ᱛᱤᱦᱤᱧ ᱫᱚ ᱞᱟᱹᱭ ᱟᱞᱮ ᱢᱮ᱾ ᱱᱚᱣᱟ ᱯᱩᱱᱭᱟ ᱜᱤᱞᱟᱹᱥ ᱨᱮ ᱱᱚᱣᱟ ᱫᱟᱜ ᱢᱮᱱᱟᱜ, ᱱᱚᱣᱟᱴᱟᱜ ᱢᱟ ᱵᱟᱦᱟ ᱜᱤᱞᱟᱹᱥ ᱠᱟᱱᱟ, ᱚᱱᱟᱴᱟᱜ ᱢᱟ ᱯᱩᱸᱰ ᱜᱮ ᱧᱮᱞᱚᱜ ᱠᱟᱱᱟ, ᱱᱚᱣᱟ ᱦᱮᱸᱫᱮ ᱜᱮ ᱱᱚᱣᱟ ᱞᱚᱴᱟ᱾ ᱢᱮᱱᱠᱷᱟᱱ ᱡᱚᱛᱚ ᱨᱮᱭᱟᱜ ᱫᱟᱜ ᱫᱚ ᱢᱤᱫ ᱥᱚᱢᱟᱱ ᱜᱤᱧ ᱵᱩᱡᱷᱟᱹᱣ ᱠᱮᱫᱟ᱾ ᱚᱠᱟᱴᱟᱜ ᱨᱮᱭᱟᱜ ᱥᱤᱵᱤᱞ ᱥᱮ ᱥᱟᱵᱟᱜ ᱫᱚ ᱵᱟᱝ, ᱡᱚᱛᱚ ᱢᱤᱫ ᱜᱮ ᱵᱩᱡᱷᱟᱹᱜ ᱠᱟᱱᱟ᱾ ᱵᱟᱹᱧ ᱵᱩᱡᱷᱟᱹᱣ ᱫᱟᱲᱮᱭᱟᱫᱟ ᱵᱚᱞᱮ ᱚᱠᱟᱴᱟᱜ ᱨᱮᱱᱟᱜ ᱥᱤᱵᱤᱞ ᱫᱚ, ᱡᱚᱛᱚ ᱫᱚ ᱢᱤᱫ ᱜᱮ᱾ ᱵᱟᱢ ᱵᱩᱡᱷᱟᱹᱣ ᱫᱟᱲᱮᱭᱟᱫᱟ? ᱵᱟᱝ᱾ ᱢᱮᱱᱠᱷᱟᱱ ᱡᱤᱱᱤᱥ ᱫᱚ ᱡᱩᱫᱟᱹ ᱡᱩᱫᱟᱹ ᱢᱮᱱᱟᱜᱼᱟ᱾ ᱡᱤᱱᱤᱥ ᱫᱚ ᱡᱩᱫᱟᱹ ᱡᱩᱫᱟᱹ ᱜᱮ ᱢᱮᱱᱟᱜᱼᱟ᱾ ᱨᱚᱝ ᱫᱚ ᱵᱚᱞᱮ? ᱨᱚᱝ ᱫᱚ ᱡᱩᱫᱟᱹ ᱜᱮᱭᱟ᱾ ᱟᱫᱚ ᱚᱱᱟᱜᱮ ᱛᱮᱦᱮᱧ ᱞᱮ ᱵᱩᱡᱷᱟᱹᱣᱟᱢ ᱠᱟᱱᱟ᱾ ᱦᱮᱸ᱾ ᱡᱮ ᱛᱮᱦᱮᱧ ᱟᱵᱚ ᱫᱚ ᱢᱮᱱᱟᱜ ᱵᱚᱱᱟ, ᱟᱵᱚ ᱮᱱᱛᱮᱫ ᱢᱤᱫ ᱢᱟᱹᱡᱷᱤ ᱟᱨ ᱢᱤᱫ ᱵᱟᱵᱟ, ᱥᱮ ᱵᱟᱝ? ᱦᱮᱸ᱾ ᱟᱫᱚ ᱢᱤᱫᱴᱮᱱ ᱜᱚᱜᱚ ᱦᱚᱲ ᱦᱚᱸ ᱟᱭᱢᱟ ᱠᱤᱥᱤᱢ ᱨᱚᱝ ᱵᱚᱞᱮ ᱦᱮᱱᱟᱜᱼᱟ, ᱦᱮᱸᱫᱮ ᱟᱨ ᱮᱥᱮᱞ, ᱥᱮ ᱵᱟᱝ? ᱦᱮᱸ᱾ ᱧᱮᱞᱚᱜ ᱨᱮᱫᱚ, ᱩᱱᱤ ᱫᱚ ᱟᱹᱰᱤ ᱢᱚᱡᱽ, ᱦᱮᱸ᱾ ᱮᱥᱮᱞ ᱜᱮᱭᱟ, ᱟᱹᱰᱤ ᱢᱚᱡᱮ ᱧᱮᱞᱚᱜ ᱠᱟᱱᱟ᱾ ᱩᱱᱤ ᱫᱚ ᱦᱮᱸᱫᱮ ᱜᱮᱭᱟ, ᱵᱟᱹᱲᱤᱡ ᱪᱮᱫ? ᱦᱮᱸᱫᱮ ᱟᱨ ᱮᱥᱮᱞ ᱵᱟᱹᱦᱩ ᱵᱚᱱ ᱟᱹᱜᱩ ᱞᱮᱠᱚ ᱠᱷᱟᱱ ᱪᱮᱫ ᱡᱩᱫᱟᱹ ᱡᱩᱫᱟᱹ ᱠᱚ ᱫᱟᱠᱟᱭᱟ? ᱵᱟᱝ᱾ ᱦᱮᱸᱫᱮ ᱵᱟᱹᱦᱩ ᱠᱩᱲᱤ, ᱦᱮᱸ, ᱦᱮᱸᱫᱮ ᱵᱟᱹᱦᱩ ᱠᱩᱲᱤ ᱦᱚᱸ ᱦᱮᱸᱫᱮ ᱵᱟᱭ ᱫᱟᱠᱟᱭᱟ᱾ ᱵᱟᱝ᱾ ᱟᱨ ᱟᱨᱟᱜ ᱵᱟᱹᱦᱩ ᱠᱩᱲᱤ ᱦᱚᱸ ᱟᱨᱟᱜ ᱵᱟᱭ ᱫᱟᱠᱟᱭᱟ᱾ ᱵᱟᱝ, ᱢᱤᱫ ᱜᱮ, ᱯᱩᱸᱰ ᱜᱮᱠᱚ ᱫᱟᱠᱟᱭᱟ᱾ ᱫᱟᱠᱟ ᱫᱚ ᱯᱩᱸᱰ ᱜᱮᱠᱚ ᱫᱟᱠᱟᱭᱟ᱾ ᱟᱫᱚ ᱚᱱᱟ ᱤᱭᱟᱹᱛᱮ ᱛᱤᱦᱤᱧ ᱟᱢᱟᱜ ᱠᱟᱹᱢᱤ ᱠᱚ ᱞᱮᱠᱟᱛᱮ ᱱᱚᱣᱟ ᱫᱚᱞᱮ ᱵᱩᱡᱷᱟᱹᱣᱟᱢ ᱠᱟᱱᱟ᱾ ᱟᱢ ᱛᱤᱦᱤᱧ ᱱᱩᱭ ᱢᱤᱫᱴᱮᱱ ᱵᱟᱹᱦᱩ ᱠᱩᱲᱤᱢ ᱧᱮᱞ ᱠᱮᱫᱮᱭᱟ, ᱟᱨ ᱱᱩᱭ ᱵᱟᱹᱦᱩ ᱠᱩᱲᱤ ᱧᱮᱞᱛᱮ ᱟᱢᱟᱜ ᱢᱚᱱᱮ ᱫᱚ ᱞᱟᱞᱚᱪ ᱦᱮᱡ ᱮᱱᱟ᱾ ᱦᱮᱸ᱾ ᱟᱨ ᱞᱟᱞᱚᱪ ᱦᱮᱡ ᱮᱱᱛᱮ ᱱᱩᱭ ᱨᱮ ᱟᱢ ᱫᱚ ᱱᱚᱡᱚᱨᱮᱢ ᱞᱟᱜᱟᱣ ᱠᱮᱫᱟ᱾ ᱟᱨ ᱩᱱᱤ ᱵᱟᱹᱦᱩ ᱠᱩᱲᱤ ᱫᱚ ᱛᱤᱦᱤᱧ ᱱᱚᱝᱠᱟᱭ ᱠᱩᱨᱩᱢᱩᱴᱩ ᱠᱮᱫᱟ ᱡᱮ ᱱᱩᱭ ᱵᱟᱵᱟ ᱦᱚᱲ ᱫᱚᱧ ᱟᱴᱠᱟᱨ ᱞᱟᱭ ᱜᱮ᱾ ᱟᱫᱚ ᱛᱤᱦᱤᱧ ᱥᱟᱹᱨᱤᱜᱮ ᱛᱤᱦᱤᱧ ᱱᱚᱣᱟ ᱫᱟᱜ ᱮᱢ ᱠᱟᱛᱮ ᱵᱤᱰᱟᱹᱣᱮᱫ ᱢᱮᱭᱟ᱾ ᱟᱫᱚ ᱧᱮᱞ ᱢᱮ, ᱱᱚᱝᱠᱟ ᱫᱚ ᱜᱚᱜᱚ ᱟᱨ ᱜᱚᱜᱚ ᱦᱚᱲ ᱥᱮ ᱢᱤᱫᱴᱮᱱ ᱵᱟᱹᱦᱩ ᱠᱩᱲᱤ ᱢᱤᱫ ᱜᱮᱭᱟᱞᱮ᱾ ᱱᱤᱛᱚᱜ ᱟᱢᱨᱮᱱ ᱵᱟᱹᱦᱩ ᱦᱚᱸ ᱥᱮ ᱟᱨ ᱱᱩᱭ ᱢᱤᱫᱴᱮᱱ ᱮᱴᱟᱜ ᱦᱚᱲ ᱨᱮᱱ ᱵᱟᱹᱦᱩ ᱦᱚᱸ, ᱮᱴᱟᱜ ᱦᱚᱲ ᱨᱮᱱ ᱵᱟᱹᱦᱩ ᱧᱮᱞ ᱛᱮᱫᱚ ᱟᱞᱚᱢ ᱞᱟᱞᱚᱪᱚᱜᱼᱟ᱾ ᱱᱤᱛᱚᱜ ᱟᱢᱨᱮᱱ ᱵᱟᱹᱦᱩ ᱦᱚᱸ ᱩᱱᱤ ᱵᱟᱹᱦᱩ ᱞᱮᱠᱟᱜᱮ ᱫᱩᱞᱟᱹᱲᱮ ᱥᱚᱫᱚᱨ ᱫᱟᱲᱮᱭᱟᱢᱟ᱾ ᱟᱨ ᱩᱱᱤ ᱟᱢᱨᱮᱱ ᱵᱟᱹᱦᱩ ᱜᱮ ᱚᱱᱠᱟᱢ ᱥᱟᱡᱟᱣ ᱥᱟᱯᱲᱟᱣ ᱞᱟᱭ ᱠᱷᱟᱱ ᱯᱟᱥᱮᱡ ᱟᱢᱟᱜ ᱱᱚᱡᱚᱨ ᱨᱮ ᱩᱱᱤᱜᱮ ᱢᱚᱡᱟ ᱟᱨ ᱟᱢᱟᱜ ᱱᱚᱡᱚᱨ ᱨᱮ ᱩᱱᱤᱜᱮ ᱥᱚᱵᱷᱟ ᱢᱮᱭᱟ᱾ ᱟᱹᱰᱤ ᱢᱚᱡᱽ᱾ ᱱᱤᱭᱟᱹᱜᱮ᱾ ᱥᱟᱹᱨᱤᱜᱮ ᱟᱹᱰᱤ ᱢᱚᱡᱽ ᱯᱮ ᱪᱮᱫ ᱟᱹᱫᱤᱧᱟ᱾ ᱟᱨ ᱱᱩᱭ ᱦᱚᱸ ᱟᱹᱰᱤᱧ ᱥᱟᱨᱦᱟᱣ ᱫᱮ ᱠᱟᱱᱟ, ᱪᱮᱫᱟᱜ ᱤᱧ ᱪᱮᱫ ᱟᱹᱧ ᱞᱟᱹᱜᱤᱫ ᱛᱤᱱᱟᱹᱜ ᱢᱚᱡᱮ ᱠᱩᱨᱩᱢᱩᱴᱩ ᱠᱮᱫᱟ᱾ ᱟᱨ ᱤᱧ ᱢᱚᱛᱚ ᱫᱚ ᱵᱟᱝ, ᱜᱚᱴᱟ ᱫᱤᱥᱚᱢ ᱨᱮᱱ ᱦᱚᱲ ᱞᱮ ᱪᱮᱫ ᱫᱟᱲᱮᱭᱟᱜ ᱠᱟᱱᱟ᱾ ᱥᱟᱹᱨᱤᱜᱮ ᱡᱟᱦᱟᱸ ᱞᱮᱠᱟᱱ ᱜᱮ ᱨᱚᱝ ᱫᱚ, ᱜᱤᱞᱟᱹᱥ ᱨᱮᱭᱟᱜ ᱨᱚᱝ, ᱫᱟᱜ ᱫᱚ ᱤᱱᱟᱹᱜ ᱜᱮ ᱥᱤᱵᱤᱞᱟ᱾ ᱦᱚᱲ ᱦᱚᱸ ᱡᱟᱦᱟᱸ ᱞᱮᱠᱟᱱ ᱨᱚᱝ ᱜᱮᱵᱚᱱ ᱛᱟᱦᱮᱱ, ᱡᱟᱦᱟᱸ ᱞᱮᱠᱟᱱ ᱠᱤᱪᱨᱤᱡ ᱜᱮᱵᱚᱱ ᱩᱭᱩ ᱵᱟᱸᱫᱮ, ᱥᱤᱵᱤᱞ ᱫᱚ ᱤᱱᱟᱹᱜ ᱜᱮᱭᱟ᱾ ᱛᱮᱦᱮᱧ ᱤᱧ ᱛᱤᱱᱟᱹᱜ ᱤᱧ ᱠᱩᱞᱟᱹᱣ ᱫᱟᱲᱮᱭᱟᱜᱼᱟ, ᱤᱧ ᱨᱮᱱ ᱚᱲᱟᱜ ᱦᱚᱲ ᱦᱚᱸ ᱚᱱᱠᱟ ᱜᱤᱧ ᱠᱤᱪᱨᱤᱡ ᱠᱷᱟᱹᱰᱩᱣᱟᱹᱜ ᱠᱟᱭᱟ, ᱚᱱᱠᱟ ᱜᱤᱧ ᱥᱟᱡᱟᱣ ᱥᱟᱯᱲᱟᱣᱮᱭᱟ, ᱟᱨ ᱩᱱᱤ ᱴᱷᱮᱱ ᱜᱮ ᱨᱟᱹᱥᱠᱟᱹᱧ ᱛᱟᱦᱮᱱᱟ᱾ ᱪᱮᱫᱟᱜ ᱥᱤᱵᱤᱞ ᱫᱚ ᱡᱚᱛᱚ ᱦᱚᱲ ᱴᱷᱮᱱ ᱤᱱᱟᱹᱜ ᱜᱮ ᱢᱮᱱᱟᱜᱼᱟ᱾ ᱟᱫᱚ ᱪᱟᱸᱫᱚ ᱤᱥᱥᱚᱨ ᱵᱟᱵᱟ ᱚᱠᱟᱭ ᱮᱢ ᱠᱟᱹᱫᱤᱧ, ᱤᱱᱟᱹ ᱥᱤᱵᱤᱞ ᱜᱮ ᱟᱯᱱᱟᱨ ᱚᱠᱚᱭ ᱮᱢ ᱠᱟᱹᱫᱤᱧ, ᱤᱱᱟᱹ ᱥᱤᱵᱤᱞ ᱜᱮ ᱚᱸᱰᱮ ᱜᱤᱧ ᱥᱚᱫᱚᱨᱟ᱾ ᱢᱟ ᱛᱚᱵᱮ ᱡᱚᱛᱚ ᱠᱚ ᱟᱹᱰᱤ ᱫᱩᱞᱟᱹᱲ ᱡᱚᱦᱟᱨ᱾